ᱟᱨ ᱱᱚᱜᱼᱚᱭ ᱛᱚᱨᱟ ᱱᱚᱜᱼᱚ ᱱᱟ ᱡᱟᱦᱟᱸ ᱰᱩᱝᱨᱤ ᱧᱮᱞᱚᱜ ᱠᱟᱱᱟ, ᱚᱸᱰᱮ ᱯᱩᱨᱟᱹ ᱦᱟᱹᱛᱤ ᱠᱚ ᱢᱮᱱᱟᱜ ᱠᱚᱣᱟ᱾ ᱛᱚ ᱱᱚᱣᱟ ᱫᱚ ᱯᱩᱨᱟᱹ ᱦᱟᱹᱛᱤ ᱮᱞᱟᱠᱟ ᱠᱟᱱ ᱜᱮᱭᱟ᱾ ᱛᱚ ᱟᱞᱮ ᱫᱚᱞᱮ ᱦᱮᱡ ᱟᱠᱟᱱᱟ, ᱠᱷᱟᱰᱟᱝ ᱤᱨ ᱞᱮ ᱦᱮᱡ ᱟᱠᱟᱱᱟ, ᱛᱚ ᱡᱚᱱᱚᱜ ᱵᱟᱠᱷᱨᱟ᱾ ᱛᱚ ᱟᱞᱮ ᱥᱮᱱ ᱢᱟ ᱠᱷᱟᱰᱟᱝ ᱠᱚ ᱵᱟᱭ ᱧᱟᱢᱚᱜᱼᱟ, ᱛᱚ ᱚᱱᱟ ᱠᱷᱟᱹᱛᱤᱨ ᱱᱚᱛᱮ ᱞᱮ ᱦᱮᱡ ᱟᱠᱟᱱᱟ᱾ ᱱᱚᱛᱮ ᱫᱚ ᱫᱚᱢᱮ ᱫᱟᱹᱨᱭᱟᱹ ᱠᱷᱟᱰᱟᱝ ᱢᱮᱱᱟᱜᱼᱟ, ᱱᱚᱛᱮ ᱵᱟᱲᱜᱮ ᱫᱷᱟᱨᱮ ᱠᱚᱨᱮ ᱜᱮ ᱯᱩᱨᱟᱹ ᱠᱷᱟᱰᱟᱝ ᱢᱮᱱᱟᱜᱼᱟ᱾ ᱛᱚ ᱡᱚᱱᱚᱜ ᱦᱚᱸᱛᱚ ᱫᱚᱨᱠᱟᱨ ᱜᱮ, ᱛᱚ ᱚᱱᱟ ᱠᱷᱟᱹᱛᱤᱨ ᱜᱮ ᱦᱟᱸᱜ ᱠᱷᱟᱰᱟᱝ ᱤᱨ ᱞᱮ ᱦᱮᱡ ᱟᱠᱟᱱᱟ᱾ ᱴᱟᱴᱠᱟ ᱜᱮᱞᱮ ᱢᱚᱱᱮ ᱜᱚᱫ ᱠᱮᱜᱼᱟ, ᱦᱮᱡ ᱨᱮᱱᱟᱜ ᱯᱞᱟᱱ ᱫᱚ ᱵᱟᱭ ᱛᱟᱦᱮᱸ ᱞᱮᱱᱟ, ᱢᱮᱱᱠᱷᱟᱱ ᱴᱟᱴᱠᱟ ᱜᱮ ᱟᱭᱳ ᱪᱮᱫ ᱪᱚᱭ ᱢᱚᱱᱮ ᱵᱟᱲᱟ ᱜᱚᱫ ᱠᱮᱫ ᱞᱮ, "ᱪᱚᱞᱚ ᱛᱮᱦᱮᱧ ᱜᱮᱵᱚ ᱪᱟᱞᱟᱜ ᱟᱞᱮ, ᱠᱷᱟᱰᱟᱝ ᱵᱚ ᱤᱨ ᱟᱹᱜᱩᱭᱟᱞᱮ, ᱡᱚᱱᱚᱜ ᱠᱚᱦᱚᱸ ᱪᱟᱵᱟ ᱜᱚᱫ ᱟᱠᱟᱱᱟ᱾" ᱪᱚᱞᱚ, ᱛᱤᱱᱟᱹᱜ ᱜᱷᱟᱹᱲᱤᱡ ᱮᱢ ᱫᱟᱹᱛᱟᱹᱱᱤᱜᱼᱟ? ᱛᱚ ᱫᱟᱠᱟ ᱠᱚ ᱟᱹᱰᱤ ᱡᱳᱨ ᱨᱮᱸᱜᱮᱡ ᱠᱤᱫᱤᱧᱟ ᱤᱧ ᱢᱟ᱾ ᱚᱲᱟᱜ ᱨᱮᱢᱟ ᱩᱱᱟᱹᱜ ᱨᱮᱸᱜᱮᱡ ᱵᱟᱭ ᱨᱮᱸᱜᱮᱡ ᱤᱧᱟ, ᱢᱮᱱᱠᱷᱟᱱ ᱱᱚᱰᱮ ᱯᱮᱲᱟ ᱚᱲᱟᱜ ᱨᱮ ᱦᱮᱡ ᱠᱟᱛᱮ ᱯᱩᱨᱟᱹ ᱟᱹᱰᱤ ᱞᱚᱜᱚᱱ ᱨᱮᱸᱜᱮᱡ ᱠᱤᱫᱤᱧᱟ᱾ ᱫᱟᱹᱛᱟᱹᱱᱤ ᱥᱚᱢᱮᱛ ᱨᱮ ᱯᱩᱨᱟᱹ ᱫᱟᱠᱟ ᱨᱮᱸᱜᱮᱡ ᱠᱤᱫᱤᱧᱟ᱾ ᱟᱨ ᱱᱚᱰᱮ ᱠᱩᱧ ᱨᱮ ᱦᱩᱛᱩᱢ ᱦᱩᱭᱩᱜᱼᱟ᱾ ᱱᱚᱰᱮ ᱵᱟᱹᱞᱴᱤᱱ ᱵᱟᱹᱱᱩᱜᱼᱟ ᱥᱮ, ᱵᱟᱵᱮᱨ ᱫᱚᱨᱠᱟᱨᱚᱜᱼᱟ᱾ ᱪᱚᱞᱚ, ᱪᱚᱞᱚ᱾ ᱫᱟᱜ ᱛᱤᱱᱟᱹᱜ ᱥᱩᱨ ᱨᱮ ᱢᱮᱱᱟᱜᱼᱟ? ᱚ, ᱵᱚᱰᱮ ᱫᱟᱜ ᱠᱟᱱᱟ᱾ ᱤᱭᱟᱹ ᱵᱟᱹᱱᱩᱜ, ᱢᱚᱜᱽ ᱠᱚ ᱡᱟᱦᱟᱱᱟᱜ ᱦᱩᱛᱩᱢ ᱵᱟᱠᱷᱨᱟ? ᱚᱱᱮ ᱛᱚ᱾ ᱚᱸᱰᱮ ᱠᱷᱚᱱᱟᱜ ᱜᱮ ᱰᱟᱭᱨᱮᱠᱴ ᱦᱩᱛᱩᱢ ᱦᱩᱭᱩᱜᱼᱟ, ᱤᱭᱟᱹ᱾ ᱚᱱᱟ ᱰᱮᱠᱪᱤ ᱥᱟᱦᱟ ᱦᱩᱭᱩᱜᱼᱟ᱾ ᱟᱪᱪᱷᱟ, ᱱᱚᱣᱟ ᱫᱚ ᱤᱭᱟᱹ ᱫᱚ ᱱᱚᱝᱠᱟᱱ ᱜᱮᱭᱟ ᱥᱮ ᱠᱟᱞᱟᱨ? ᱪᱮᱫ ᱞᱮᱠᱟ ᱧᱮᱞᱚᱜ ᱠᱟᱱᱟ, ᱡᱮᱢᱚᱱ ᱨᱚᱝ ᱠᱚ ᱞᱟᱜᱟᱣ ᱠᱟᱱᱟ᱾ ᱵᱟᱝᱟ, ᱱᱚᱣᱟ ᱫᱚ ᱟᱲᱟᱜ ᱫᱚ ᱵᱟᱝ ᱠᱟᱱ ᱫᱚ᱾ ᱦᱳᱭᱛᱳ ᱱᱚᱣᱟ ᱵᱟᱦᱟ ᱫᱟᱨᱮ ᱠᱟᱱᱟ᱾ ᱵᱟᱝ, ᱱᱚᱰᱮ ᱡᱮᱢᱚᱱ ᱨᱚᱝ ᱡᱟᱦᱟᱱᱟᱜ ᱛᱤᱨᱯᱤ ᱟᱠᱟᱫ ᱞᱮᱠᱟ ᱧᱮᱞᱚᱜ ᱠᱟᱱᱟ᱾ ᱴᱤᱰᱟᱹᱜ ᱠᱟᱱᱟ᱾ ᱦᱮᱸ᱾ ᱱᱚᱣᱟ ᱢᱟᱥᱮ ᱰᱷᱮᱠᱚᱡ ᱜᱮᱞᱮ ᱢᱮ, ᱫᱟᱜ ᱚᱰᱚᱠᱚᱜᱼᱟ ᱥᱮ ᱵᱟᱝ? ᱟᱹᱰᱤ ᱢᱚᱰᱮᱞ ᱠᱚ ᱵᱮᱱᱟᱣ ᱟᱠᱟᱫ ᱱᱚᱣᱟ ᱤᱭᱟᱹ, ᱱᱚᱣᱟ ᱫᱚ ᱫᱟᱜ ᱤᱭᱟᱹ ᱵᱟᱠᱷᱨᱟ, ᱱᱟᱱᱦᱟ ᱛᱮ ᱚᱰᱚᱠᱚᱜ ᱢᱟ᱾ ᱵᱟᱭ ᱚᱰᱚᱠᱚᱜᱼᱟ ᱯᱟᱞᱮ᱾ ᱦᱮᱸ? ᱪᱮᱫᱟᱜ ᱤᱧ ᱤᱭᱟᱹ ᱫᱟ? ᱦᱮᱸ, ᱟᱫᱚ ᱚᱰᱚᱠᱚᱜᱼᱟ ᱥᱮ ᱵᱟᱝ, ᱚᱱᱟ ᱧᱮᱞ ᱥᱟᱱᱟᱧ ᱠᱟᱱᱟ᱾ ᱰᱷᱮᱠᱚᱡ ᱜᱮ ᱰᱷᱮᱠᱚᱡ᱾ ᱱᱚᱣᱟ ᱫᱟᱨᱮ ᱠᱚᱫᱚ ᱡᱚᱛᱚ ᱠᱚ ᱨᱚᱦᱚᱭ ᱟᱠᱟᱫ, ᱢᱟᱫ ᱫᱟᱨᱮ ᱠᱚ ᱪᱟᱥ ᱟᱠᱟᱫ ᱠᱚ, ᱪᱟᱥ ᱟᱠᱟᱫ ᱠᱚ᱾ ᱦᱮᱸ᱾ ᱛᱤᱱᱟᱹᱜ ᱥᱟᱺᱜᱤᱧ ᱵᱚ ᱪᱟᱞᱟᱜᱼᱟ? ᱛᱚ ᱫᱟᱠᱟ ᱠᱚᱞᱮ ᱡᱚᱢ ᱵᱟᱲᱟ ᱠᱮᱫ ᱛᱮ ᱱᱤᱛᱚᱜ ᱞᱮ ᱢᱚᱦᱰᱟ ᱟᱠᱟᱱᱟ ᱠᱷᱟᱲᱟᱝ ᱤᱨᱚᱜ᱾ ᱛᱚ ᱪᱚᱞᱚ ᱛᱚᱵᱮ ᱪᱟᱞᱟᱣ ᱞᱮᱱ ᱜᱮᱞᱮ ᱦᱟᱸᱜ, ᱚᱠᱟ ᱥᱮᱱ ᱞᱮ ᱪᱟᱞᱟᱜ ᱠᱟᱱᱟ᱾ ᱠᱟᱹᱠᱤ ᱟᱹᱭᱩᱨ ᱟᱠᱟᱫ ᱞᱮ ᱢᱟᱲᱟᱝ ᱠᱟᱱᱟᱭ, ᱚᱠᱟ ᱥᱮᱱ ᱤᱫᱤᱭᱮᱫ ᱞᱮ ᱦᱟᱸᱜ᱾ ᱠᱟᱹᱠᱤ ᱚᱠᱟ ᱥᱮᱱ ᱪᱚ ᱤᱫᱤᱭᱮᱫ ᱞᱮ ᱦᱟᱸᱜ, ᱛᱤᱱᱟᱹᱜ ᱥᱟᱺᱜᱤᱧ ᱪᱚᱝ ᱠᱷᱟᱲᱟᱝ ᱤᱨ᱾ ᱚᱱᱟ ᱫᱚ ᱠᱟᱹᱠᱤ ᱛᱟᱠᱚᱣᱟᱜ ᱵᱟᱜᱟᱱ ᱠᱟᱱᱟ ᱡᱚᱛᱚ᱾ ᱱᱩᱭ ᱫᱚ ᱟᱭᱳ ᱠᱷᱚᱱᱟᱜ ᱦᱩᱰᱤᱧᱤᱡ ᱠᱟᱹᱠᱤ ᱠᱟᱱᱟᱭ᱾ ᱱᱩᱭ ᱫᱚ ᱦᱚᱯᱚᱱ ᱠᱟᱹᱠᱤ ᱠᱟᱱ ᱛᱟᱞᱮᱭᱟ ᱡᱚᱛᱚ ᱠᱷᱚᱱᱟᱜ᱾ ᱛᱤᱱᱟᱹᱜ ᱥᱟᱺᱜᱤᱧ ᱪᱚ ᱞᱟᱴᱟ᱾ ᱦᱚᱯᱚᱱ ᱢᱟᱹᱭ᱾ ᱦᱟᱹᱛᱤ ᱠᱚᱠᱚ ᱧᱟᱢᱚᱜ ᱜᱮᱭᱟ ᱱᱚᱛᱮ ᱫᱚ᱾ ᱱᱚᱛᱮ ᱫᱚᱢᱮ ᱠᱚ ᱦᱤᱡᱩᱜᱼᱟ, ᱟᱹᱭᱩᱵ ᱥᱚᱢᱚᱭ ᱫᱚ ᱫᱚᱢᱮ ᱠᱚ ᱦᱤᱡᱩᱜᱼᱟ ᱠᱚ ᱱᱚᱛᱮ ᱫᱚ᱾ ᱦᱟᱹᱛᱤ ᱮᱞᱟᱠᱟ ᱠᱟᱱᱟ ᱱᱚᱣᱟ ᱡᱟᱭᱜᱟ ᱠᱚᱫᱚ ᱜᱚᱴᱟ᱾ ᱥᱤᱧ ᱢᱟᱨᱥᱟᱞ ᱵᱟᱠᱚ ᱦᱤᱡᱩᱜᱼᱟ ᱛᱚ? ᱚᱱᱮ ᱥᱩᱨ ᱜᱮᱭᱟ ᱛᱚ ᱰᱩᱝᱨᱤ᱾ ᱵᱟᱹᱱᱩᱜ ᱠᱚᱣᱟ ᱥᱮ ᱱᱮᱛᱟᱨ ᱫᱚ? ᱚᱱᱟ ᱰᱩᱝᱨᱤ ᱨᱮ ᱢᱮᱱᱟᱜ ᱠᱚᱣᱟ? ᱛᱚᱵᱮ ᱛᱚ ᱚᱱᱟ ᱥᱩᱨ ᱜᱮᱵᱚᱱ ᱦᱮᱡ ᱟᱠᱟᱱ᱾ ᱦᱮᱸ? ᱱᱤᱛᱚᱜ ᱫᱚ ᱵᱟᱠᱚ ᱚᱰᱚᱠᱚᱜ ᱠᱟᱱᱟ᱾ ᱪᱤᱠᱟᱹᱢ ᱵᱟᱲᱟᱭᱟ, ᱱᱚᱛᱮ ᱡᱩᱫᱤ ᱠᱚ ᱦᱮᱡ ᱮᱢᱟᱱ ᱠᱚᱜ, ᱢᱟᱫ ᱞᱟᱴᱟ ᱠᱚᱨᱮ ᱠᱚ ᱛᱟᱦᱮᱱᱟ᱾ ᱢᱟ ᱟᱫᱚ ᱤᱨ ᱢᱮ ᱠᱷᱟᱲᱟᱝ, ᱛᱤᱱᱟᱹᱜ ᱮᱢ ᱤᱨ ᱫᱟᱲᱮᱭᱟᱜ ᱠᱟᱱᱟ? ᱢᱟ, ᱪᱮᱫ ᱞᱮᱠᱟᱢ ᱤᱨᱮᱜᱼᱟ? ᱜᱟᱱᱮᱜ ᱟᱢ ᱥᱮ ᱵᱟᱝ? ᱯᱩᱨᱟᱹ ᱠᱷᱟᱲᱟᱝ, ᱱᱚᱜᱼᱚᱭ ᱯᱮ ᱧᱮᱞᱮᱫ ᱜᱮᱭᱟ ᱥᱮ, ᱱᱚᱣᱟ ᱵᱟᱹᱫᱽ ᱨᱮ ᱯᱩᱨᱟᱹ ᱠᱷᱟᱲᱟᱝ ᱜᱮ ᱢᱮᱱᱟᱜᱼᱟ᱾ ᱟᱭᱳ ᱫᱚ ᱞᱟᱸᱜᱟᱭᱮᱱᱟ, ᱫᱮ ᱤᱧ ᱯᱟᱨᱤᱧ ᱤᱨᱟ ᱫᱮ᱾ ᱡᱤᱨᱟᱹᱣ ᱞᱮᱱ ᱢᱮ ᱟᱢ ᱫᱚ ᱢᱤᱫ ᱜᱷᱟᱹᱲᱤᱡ᱾ ᱯᱷᱮᱰᱟᱛ ᱨᱮ ᱯᱩᱨᱟᱹ ᱤᱨ ᱦᱩᱭᱩᱜᱼᱟ᱾ ᱛᱚ ᱱᱤᱛᱚᱜ ᱫᱚ ᱤᱧ ᱯᱟᱨᱤᱧ ᱤᱨᱟ᱾ ᱟᱭᱳ ᱢᱟ ᱞᱟᱸᱜᱟᱭᱮᱱᱟᱭ, ᱡᱤᱨᱟᱹᱣ ᱧᱚᱜᱚᱜᱼᱟ ᱢᱤᱫ ᱜᱷᱟᱹᱲᱤᱡ᱾ ᱟᱨ ᱤᱧ ᱪᱮᱫ ᱞᱮᱠᱟᱧ ᱤᱨ ᱫᱟᱲᱮᱭᱟᱜ ᱠᱟᱱᱟ ᱥᱮ ᱵᱟᱝᱟ, ᱤᱨ ᱦᱩᱭᱩᱜᱼᱟ᱾ ᱵᱟᱹᱦᱩᱭ ᱪᱷᱩᱴᱟᱹᱣ ᱟᱠᱟᱱ ᱜᱮᱭᱟ ᱱᱚᱛᱮ ᱨᱮ᱾ ᱯᱮᱭᱟ ᱫᱟᱛᱨᱚᱢ ᱞᱮ ᱟᱹᱜᱩ ᱞᱮᱠᱷᱟᱱ ᱡᱚᱛᱚ ᱦᱚᱲ ᱞᱮ ᱤᱨ ᱠᱮᱭᱟ ᱦᱩᱱᱟᱹᱝ, ᱠᱷᱟᱭᱪ ᱠᱷᱟᱭᱪ ᱞᱚᱜᱚᱱ ᱞᱚᱜᱚᱱ ᱞᱮ ᱤᱨ ᱠᱮᱭᱟ ᱦᱩᱱᱟᱹᱝ᱾ ᱟᱫᱚ ᱴᱷᱤᱠ ᱜᱮᱭᱟ, ᱟᱭᱳ ᱡᱤᱨᱟᱹᱣ ᱦᱟᱛᱟᱲ ᱠᱟᱱᱟ, ᱤᱱᱟᱹᱜ ᱛᱮ ᱤᱧ ᱤᱨ ᱦᱟᱛᱟᱲᱟᱹᱧ᱾ ᱱᱚᱝᱠᱟᱭ ᱢᱮ, ᱯᱩᱨᱟᱹ ᱥᱟᱵ ᱢᱮ, ᱱᱚᱝᱠᱟ ᱥᱟᱵ ᱢᱮ᱾ ᱯᱩᱨᱟᱹ ᱯᱷᱮᱰᱟᱛ ᱨᱮ᱾ ᱩᱱᱟᱹᱜ ᱯᱷᱮᱰᱟᱛ? ᱪᱮᱫ ᱠᱷᱮᱛᱮ ᱠᱷᱮᱛᱮ᱾ ᱟᱫᱚ ᱵᱷᱟᱭ, ᱱᱚᱝᱠᱟ ᱠᱚᱴᱟ ᱦᱩᱭᱩᱜᱼᱟ, ᱱᱚᱝᱠᱟ᱾ ᱦᱮᱴ ᱵᱟᱹᱧ ᱫᱮᱠᱷᱟᱣᱟ᱾ ᱚᱱᱟ ᱤᱭᱟᱹ ᱛᱟᱦᱮᱱᱟ, ᱚᱱᱟ ᱫᱚ ᱚᱪᱚᱜ ᱦᱩᱭᱩᱜ ᱜᱮᱭᱟ᱾ ᱱᱚᱣᱟ ᱫᱚ ᱯᱚᱨᱮᱛᱮ ᱚᱪᱚᱜ ᱦᱩᱭᱩᱜᱼᱟ᱾ ᱛᱚ ᱟᱹᱰᱤ ᱜᱟᱱ ᱜᱮ ᱠᱷᱟᱲᱟᱝ ᱫᱚᱞᱮ ᱤᱨ ᱜᱚᱫ ᱠᱮᱜᱼᱟ ᱟᱨ ᱱᱤᱛᱚᱜ ᱫᱚ ᱥᱟᱞᱟ ᱞᱮ ᱪᱷᱩᱴᱟᱹᱣ ᱠᱟᱱᱟ ᱦᱟᱸᱜ᱾ ᱛᱚ ᱱᱚᱣᱟ ᱞᱮ ᱥᱟᱞᱟ ᱯᱩᱨᱟᱹᱣᱟ, ᱤᱱᱟᱹ ᱯᱚᱨᱮ ᱟᱨ ᱠᱟᱹᱡ ᱫᱷᱟᱨᱟ ᱞᱮ ᱤᱨᱟ ᱦᱟᱸᱜ, ᱤᱱᱟᱹ ᱯᱚᱨᱮ ᱞᱮ ᱟᱫᱚ ᱩᱴᱷᱟᱹᱜ ᱟᱞᱮ, ᱚᱲᱟᱜ ᱞᱮ ᱩᱴᱷᱟᱹᱜᱼᱟ᱾ ᱥᱤᱛᱩᱝ ᱦᱚᱸ ᱫᱚᱢᱮ ᱥᱤᱛᱩᱝ ᱠᱟᱱᱟ ᱟᱨ ᱯᱩᱨᱟᱹ ᱟᱹᱰᱤ ᱵᱷᱟᱵᱽ ᱜᱮ ᱵᱩᱡᱷᱟᱹᱜ ᱠᱟᱱᱟ, ᱦᱚᱭ ᱦᱚᱸ ᱵᱟᱭ ᱦᱚᱭᱮᱜᱼᱟ, ᱯᱩᱨᱟᱹ ᱟᱹᱰᱤ ᱥᱤᱛᱩᱝ ᱠᱟᱱᱟ ᱫᱚᱢᱮ᱾ ᱟᱨ ᱤᱧ ᱟᱭᱳ ᱟᱹᱰᱤ ᱠᱚᱥᱴᱚᱭ ᱵᱩᱡᱷᱟᱹᱣᱮᱜᱼᱟ, ᱥᱤᱛᱩᱝ ᱵᱟᱭ ᱥᱟᱦᱟᱣ ᱫᱟᱲᱮᱭᱟᱜ ᱠᱟᱱᱟ, ᱯᱩᱨᱟᱹ ᱞᱟᱸᱜᱟ ᱜᱚᱫ ᱱᱟᱭ᱾ ᱤᱧ ᱟᱭᱳ ᱢᱟ ᱟᱹᱰᱤ ᱡᱳᱨ ᱞᱟᱸᱜᱟᱭᱮᱱᱟᱭ᱾ ᱟᱨ ᱡᱚᱛᱚ ᱦᱚᱲ ᱜᱮᱞᱮ ᱞᱟᱸᱜᱟ ᱟᱠᱟᱱᱟ, ᱤᱧ ᱟᱭᱳ ᱥᱩᱢᱩᱝ ᱫᱚ ᱵᱟᱝᱟ, ᱤᱧ ᱦᱚᱸ ᱯᱩᱨᱟᱹᱧ ᱞᱟᱸᱜᱟᱭᱮᱱᱟ᱾ ᱡᱤᱨᱟᱹᱣ ᱡᱤᱨᱟᱹᱣ ᱛᱮᱞᱮ ᱤᱨᱮᱜᱼᱟ ᱚᱱᱟ ᱠᱷᱟᱹᱛᱤᱨ᱾ ᱛᱚ ᱱᱚᱣᱟ ᱞᱮ ᱥᱟᱞᱟ ᱯᱩᱨᱟᱹᱣᱟ ᱦᱟᱸᱜ, ᱤᱱᱟᱹ ᱯᱚᱨᱮ ᱟᱨ ᱠᱟᱹᱡ ᱫᱷᱟᱨᱟ ᱤᱨ ᱦᱩᱭᱩᱜᱼᱟ, ᱟᱫᱚ ᱩᱴᱷᱟᱹᱣ ᱩᱛᱟᱹᱨᱚᱜ ᱟᱞᱮ᱾ ᱟᱨ ᱜᱟᱯᱟ? ᱵᱟᱝ, ᱫᱷᱤᱱᱟᱹᱝ᱾ ᱫᱷᱤᱱᱟᱹᱝ ᱫᱚ ᱦᱮᱸ ᱪᱚᱝ, ᱫᱷᱤᱱᱟᱹᱝ ᱫᱚ ᱫᱟᱲᱮᱭᱟᱜ ᱠᱟᱱᱟᱞᱮ ᱥᱮ ᱵᱟᱝ, ᱵᱟᱠᱷᱟᱱ ᱥᱩᱨ ᱨᱮ ᱱᱚᱰᱮ ᱦᱳᱭ, ᱟᱫᱚ ᱵᱟᱠᱷᱟᱱ ᱜᱟᱯᱟ ᱩᱛᱟᱹᱨ ᱦᱟᱸᱜ᱾ ᱟᱨ ᱱᱚᱜᱼᱚᱭ ᱛᱚᱨᱟ ᱱᱚᱜᱼᱚ ᱱᱟ ᱡᱟᱦᱟᱸ ᱰᱩᱝᱨᱤ ᱧᱮᱞᱚᱜ ᱠᱟᱱᱟ, ᱚᱸᱰᱮ ᱯᱩᱨᱟᱹ ᱦᱟᱹᱛᱤ ᱠᱚ ᱢᱮᱱᱟᱜ ᱠᱚᱣᱟ᱾ ᱛᱚ ᱱᱚᱣᱟ ᱫᱚ ᱯᱩᱨᱟᱹ ᱦᱟᱹᱛᱤ ᱮᱞᱟᱠᱟ ᱠᱟᱱ ᱜᱮᱭᱟ᱾ ᱛᱚ ᱵᱚᱛᱚᱨ ᱵᱩᱡᱷᱟᱹᱜ ᱠᱟᱱ ᱜᱮᱭᱟ, ᱵᱚᱛᱚᱨ ᱵᱚᱛᱚᱨ ᱛᱮᱜᱮ ᱱᱚᱣᱟ ᱠᱚᱨᱮ ᱠᱷᱟᱲᱟᱝ ᱞᱮ ᱤᱨᱮᱜᱼᱟ ᱞᱮ᱾ ᱟᱨ ᱠᱟᱹᱠᱤ ᱞᱟᱹᱭᱮᱫᱼᱟᱭ ᱚᱸᱰᱮ ᱜᱮ ᱦᱟᱹᱛᱤ ᱠᱚᱫᱚ ᱢᱮᱱᱟᱜ ᱠᱚᱣᱟ᱾ ᱱᱚᱜᱼᱚ ᱱᱟ ᱰᱩᱝᱨᱤ ᱡᱟᱦᱟᱸ ᱧᱮᱞᱚᱜ ᱠᱟᱱᱟ, ᱚᱸᱰᱮ ᱜᱮ ᱦᱟᱹᱛᱤ ᱠᱚ ᱢᱮᱱᱟᱜ ᱠᱚᱣᱟ, ᱪᱤᱞᱤ ᱠᱚᱪᱚ ᱢᱮᱱᱟᱜ ᱠᱚᱣᱟ, ᱨᱟᱦᱩᱲᱩ ᱠᱚ᱾ ᱟᱫᱚ ᱱᱤᱛᱚᱜ ᱫᱤᱱ ᱵᱮᱲᱟ ᱫᱚ ᱚᱸᱰᱮ ᱜᱮᱠᱚ ᱛᱟᱦᱮᱱᱟ, ᱚᱱᱟ ᱰᱩᱝᱨᱤ ᱨᱮᱜᱮ ᱠᱚ ᱛᱟᱦᱮᱱᱟ᱾ ᱟᱫᱚ ᱟᱹᱭᱩᱵ ᱵᱮᱲᱟ ᱫᱚ ᱱᱚᱛᱮ ᱫᱟᱬᱟ ᱵᱟᱲᱟ ᱠᱚ ᱚᱰᱚᱠᱚᱜᱼᱟ ᱠᱚ᱾ ᱟᱫᱚ ᱦᱟᱸᱜ ᱱᱤᱛᱚᱜ ᱫᱚ ᱩᱱᱟᱹᱜ ᱵᱚᱛᱚᱨ ᱵᱟᱝ ᱵᱩᱡᱷᱟᱹᱜ ᱠᱟᱱᱟ, ᱟᱹᱭᱩᱵ ᱵᱮᱲᱟ ᱜᱮ ᱵᱚᱛᱚᱨ ᱵᱩᱡᱷᱟᱹᱜᱼᱟ᱾ ᱱᱮᱛᱟᱨ ᱫᱚ ᱵᱟᱠᱚ ᱦᱮᱡ ᱟᱫᱚ ᱱᱤᱛᱚᱜ ᱫᱚ ᱦᱟᱸᱜ ᱵᱟᱠᱚ ᱦᱮᱡ ᱦᱟᱛᱟᱲ ᱠᱟᱱᱟ᱾ ᱠᱟᱹᱠᱤ ᱞᱟᱹᱭᱮᱫᱼᱟ ᱛᱚ ᱠᱤᱪᱷᱩ ᱫᱤᱱ ᱦᱩᱭᱱᱟ ᱵᱟᱠᱚ ᱦᱮᱡ ᱦᱟᱛᱟᱲ ᱠᱟᱱᱟ᱾ ᱛᱚ ᱢᱮᱱᱟᱜ ᱫᱚ ᱢᱮᱱᱟᱜ ᱠᱚᱜᱮᱭᱟ ᱱᱚᱛᱮ ᱨᱮᱜᱮ, ᱟᱫᱚ ᱱᱚᱛᱮ ᱵᱟᱠᱚ ᱦᱮᱡ ᱦᱟᱛᱟᱲ ᱠᱟᱱᱟ᱾ ᱟᱫᱚ ᱵᱚᱛᱚᱨ ᱵᱩᱡᱷᱟᱹᱜ ᱠᱟᱱ ᱜᱮᱭᱟ, ᱵᱚᱛᱚᱨ ᱵᱚᱛᱚᱨ ᱛᱮᱜᱮ ᱱᱚᱛᱮ ᱨᱮᱞᱮ ᱦᱮᱡ ᱟᱠᱟᱱᱟᱞᱮ᱾ ᱟᱫᱚ ᱦᱚᱲ ᱠᱚ ᱢᱮᱱᱟᱜ ᱠᱚᱜᱮᱭᱟ, ᱟᱞᱮ ᱥᱩᱢᱩᱝ ᱫᱚ ᱵᱟᱹᱱᱩᱜ ᱞᱮᱭᱟ᱾ ᱱᱚᱣᱟ ᱠᱚᱨᱮ ᱦᱚᱲ ᱠᱚᱠᱚ ᱛᱚᱞᱟ ᱠᱚᱠᱚ ᱛᱩᱫᱮᱫ ᱜᱮᱭᱟ, ᱚᱱᱛᱮ ᱨᱮᱠᱚ ᱯᱩᱨᱟᱹ ᱨᱚᱦᱚᱭ ᱠᱟᱹᱢᱤ ᱠᱚ ᱟᱹᱣᱨᱤ ᱠᱚ ᱪᱟᱵᱟᱭ ᱜᱮᱭᱟ, ᱱᱚᱛᱮ ᱨᱮᱠᱚ ᱨᱚᱦᱚᱭᱮᱫ ᱜᱮᱭᱟ᱾ ᱱᱚᱜᱼᱚ ᱠᱚᱨᱮ ᱟᱹᱣᱨᱤ ᱠᱚ ᱨᱚᱦᱚᱭ ᱜᱮᱭᱟ ᱱᱚᱣᱟ ᱠᱚ ᱵᱟᱹᱫᱽ᱾ ᱱᱚᱣᱟ ᱫᱚ ᱠᱟᱹᱠᱤ ᱛᱟᱠᱚᱣᱟᱜ ᱵᱟᱹᱫᱽ ᱜᱮ ᱦᱟᱸᱜ᱾ ᱟᱨ ᱦᱟᱱᱛᱮ ᱟᱞᱮ ᱥᱮᱱ ᱢᱟ ᱪᱟᱵᱟ ᱠᱮᱜᱼᱟ ᱞᱮ ᱢᱟᱲᱟᱝ ᱨᱮ, ᱛᱚ ᱱᱚᱛᱮ ᱫᱚ ᱛᱟᱭᱚᱢ ᱧᱚᱜ ᱠᱟᱱᱟ ᱠᱚ᱾ ᱱᱚᱛᱮ ᱫᱚ ᱯᱟᱞᱮ ᱵᱟᱭ ᱫᱟᱜ ᱞᱮᱱᱟ ᱥᱮ ᱪᱮᱫ ᱞᱚᱜᱚᱱ ᱫᱷᱟᱨᱟ᱾ ᱛᱚ ᱦᱟᱱᱛᱮ ᱟᱞᱮ ᱥᱮᱱ ᱢᱟ ᱯᱩᱨᱟᱹ ᱦᱩᱭᱱᱟ 10-15 ᱫᱤᱱ ᱢᱟᱲᱟᱝ ᱨᱮᱜᱮ ᱠᱟᱹᱢᱤ ᱠᱚ ᱡᱚᱛᱚ ᱪᱟᱵᱟᱭᱮᱱᱟ, ᱨᱚᱦᱚᱭ ᱠᱟᱹᱢᱤ ᱠᱚ, ᱛᱚᱞᱟ ᱛᱩᱫ ᱠᱟᱹᱢᱤ ᱠᱚ ᱡᱚᱛᱚ ᱪᱟᱵᱟᱭᱮᱱᱟ, ᱵᱟᱹᱫᱽ ᱠᱟᱹᱢᱤ ᱫᱚ᱾ ᱟᱨ ᱱᱚᱛᱮ ᱫᱚ ᱵᱟᱹᱫᱽ ᱩᱱᱟᱹᱜ ᱵᱟᱝ ᱫᱟᱜ ᱠᱟᱱᱟ, ᱱᱚᱣᱟ ᱠᱚᱫᱚ ᱡᱚᱛᱚ ᱵᱟᱛᱟᱱ ᱟᱠᱟᱫᱼᱟ ᱠᱚ᱾ ᱵᱟᱛᱟᱱ ᱫᱟᱜ ᱛᱮᱠᱚ ᱵᱟᱹᱫᱽ ᱨᱮᱠᱚ ᱟᱹᱜᱩ ᱟᱠᱟᱫᱼᱟ ᱱᱚᱣᱟ ᱫᱚ᱾ ᱚᱱᱮ ᱚᱱᱠᱟ ᱛᱮᱠᱚ ᱯᱟᱜᱟᱨ ᱟᱠᱟᱫ ᱜᱮᱭᱟ ᱚᱱᱮ᱾ ᱱᱚᱜᱼᱚ ᱱᱩᱱᱟᱹᱜ ᱰᱷᱮᱨ ᱠᱤᱱ ᱤᱨ ᱟᱠᱟᱫᱼᱟ᱾ ᱦᱩᱭᱩᱜᱼᱟ ᱪᱷᱚᱴᱤ ᱥᱟᱛᱴᱤ ᱜᱟᱱ ᱡᱚᱱᱚᱜ ᱫᱚ ᱦᱩᱭᱩᱜᱼᱟ᱾ ᱯᱩᱨᱟᱹ ᱥᱤᱛᱩᱝ ᱠᱟᱜᱼᱟᱭ ᱟᱹᱰᱤ ᱡᱳᱨ᱾ ᱚᱲᱟᱜ ᱢᱟ ᱪᱟᱹᱵᱷᱤ ᱠᱮᱫᱟ᱾ ᱢᱟᱱᱮ? ᱪᱟᱹᱵᱷᱤ ᱞᱮᱫᱟ᱾ ᱚᱠᱚᱭ ᱦᱚᱸ ᱵᱟᱹᱱᱩᱜ ᱠᱚᱣᱟ᱾ ᱠᱷᱟᱹᱞᱤᱭᱮᱱᱟ, ᱡᱚᱛᱚ ᱠᱚ ᱪᱟᱞᱟᱣ ᱪᱟᱵᱟᱭᱮᱱᱟ᱾ ᱱᱚᱛᱮ ᱨᱮᱜᱮ ᱫᱚᱦᱚ ᱠᱟᱜ ᱢᱮ᱾ ᱵᱤᱴᱤ ᱛᱤᱠᱤᱱ ᱫᱚᱠᱤᱱ ᱪᱟᱞᱟᱣᱮᱱᱟ ᱯᱟᱞᱮ ᱥᱠᱩᱞ ᱨᱮ᱾ ᱯᱩᱨᱟᱹ ᱞᱟᱸᱜᱟ ᱦᱩᱭᱮᱱᱟ, ᱟᱹᱰᱤ ᱠᱚᱥᱴᱚ ᱵᱩᱡᱷᱟᱹᱣᱮᱱᱟ᱾ ᱱᱩᱱᱟᱹᱜ ᱥᱤᱛᱩᱝ ᱢᱟᱱᱮ ᱟᱞᱚᱯᱮ ᱞᱟᱹᱭᱟ, ᱟᱹᱰᱤ ᱠᱚᱥᱴᱚ ᱵᱩᱡᱷᱟᱹᱜ ᱠᱟᱱᱟ᱾ ᱯᱩᱨᱟᱹ ᱵᱷᱟᱵᱽ ᱠᱟᱱᱟ ᱟᱹᱰᱤ ᱥᱚᱠᱛᱚ, ᱴᱟᱴᱠᱟ ᱜᱮ ᱥᱤᱛᱩᱝ ᱜᱚᱫ ᱠᱟᱱᱟ ᱥᱮ᱾ ᱟᱨ ᱦᱚᱞᱟ ᱜᱮ ᱫᱟᱜ ᱟᱠᱟᱫ ᱤᱱᱠᱟᱹ ᱱᱟᱥᱮ ᱱᱟᱥᱮ, ᱟᱨ ᱯᱩᱨᱟᱹ ᱛᱮᱦᱮᱧ ᱥᱤᱛᱩᱝ ᱜᱚᱫ ᱠᱟᱱᱟᱭ᱾ ᱯᱩᱨᱟᱹ ᱟᱹᱰᱤ ᱵᱷᱟᱵᱽ ᱜᱮ ᱵᱩᱡᱷᱟᱹᱜ ᱠᱟᱱᱟ᱾ ᱵᱤᱴᱤ ᱫᱚ ᱥᱠᱩᱞᱮ ᱪᱟᱞᱟᱣᱮᱱᱟ ᱠᱟᱹᱠᱤ ᱥᱟᱞᱟᱜ᱾ ᱠᱟᱹᱠᱤ ᱱᱚᱰᱮ ᱥᱠᱩᱞ ᱨᱮ ᱚᱝᱜᱚᱱᱵᱟᱲᱤ ᱨᱮ ᱜᱤᱫᱽᱨᱟᱹ ᱯᱟᱲᱦᱟᱣ ᱠᱚᱣᱟ ᱥᱮ, ᱛᱚ ᱚᱸᱰᱮ ᱤᱫᱤ ᱛᱚᱨᱟ ᱠᱮᱫᱮᱭᱟ, ᱪᱟᱞᱟᱣᱮᱱᱟ ᱠᱟᱹᱠᱤ ᱛᱟᱹᱠᱤᱱ ᱫᱚ᱾ ᱛᱚ ᱱᱤᱛᱚᱜ ᱢᱤᱫ ᱜᱷᱟᱹᱲᱤᱡ ᱡᱤᱨᱟᱹᱣ ᱵᱟᱲᱟ ᱦᱩᱭᱩᱜᱼᱟ, ᱥᱤᱛᱩᱝ ᱠᱷᱚᱱᱟᱜ ᱦᱮᱡ ᱠᱟᱛᱮ ᱯᱩᱨᱟᱹ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱡᱤᱨᱟᱹᱣ ᱵᱟᱲᱟ ᱠᱟᱛᱮ ᱫᱷᱤᱱᱟᱹᱝ ᱫᱷᱤᱱᱟᱹᱝ ᱩᱢ ᱯᱷᱟᱨᱪᱟ ᱵᱟᱲᱟ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱟᱨ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾